ᱛᱚ ᱛᱮᱦᱮᱧᱟᱜ ᱱᱚᱰᱮᱱᱟᱜ ᱱᱟᱦᱟᱜ ᱪᱮᱫ ᱠᱚ ᱱᱟᱦᱟᱜ ᱞᱮ ᱪᱤᱠᱟᱹᱭᱮᱫᱼᱟ ᱱᱚᱰᱮ ᱟᱞᱮ ᱛᱮᱦᱮᱧ ᱚᱲᱟᱜ ᱨᱮ, ᱛᱚ ᱚᱸᱰᱮ ᱠᱚᱜᱮ ᱱᱟᱦᱟᱜ ᱢᱟᱲᱟᱝ ᱥᱮᱱ ᱱᱟᱦᱟᱜ ᱵᱞᱚᱜ ᱵᱷᱤᱰᱤᱭᱳ ᱛᱟᱞᱤᱧ ᱧᱮᱞ ᱯᱮ ᱠᱚᱱᱴᱤᱱᱤᱭᱩ᱾ ᱟᱨ ᱢᱟᱢᱟ, ᱟᱡ ᱮᱢ ᱵᱩᱞᱩᱜᱼᱟ, ᱣᱟᱴᱟᱨ ᱯᱟᱨᱠ᱾ Water park? ᱦᱟᱸ᱾ ᱴᱷᱤᱠ ᱜᱮᱭᱟ, ᱛᱚᱵᱮ ᱛᱮᱦᱮᱧ ᱱᱟᱦᱟᱜ ᱚᱠᱟ ᱥᱮᱱ ᱞᱮ ᱪᱟᱞᱟᱜ ᱠᱟᱱᱟ, ᱛᱚ ᱢᱟᱲᱟᱝ ᱥᱮᱱ ᱱᱟᱦᱟᱜ ᱵᱞᱚᱜ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ᱾ ᱦᱮᱸ ᱢᱟ᱾ ᱟᱨ ᱛᱮᱦᱮᱧᱟᱜ ᱯᱟᱜᱚ ᱢᱟ ᱱᱚᱜᱼᱚᱭ ᱱᱚᱝᱠᱟ, ᱡᱩᱫᱤ ᱫᱷᱤᱱᱟᱹᱝ ᱛᱮ ᱱᱟᱦᱟᱜ ᱥᱤᱛᱩᱝ ᱠᱷᱟᱱ ᱱᱟᱦᱟᱜ ᱪᱟᱞᱟᱣ ᱦᱩᱭᱩᱜᱼᱟ ᱱᱟᱦᱟᱜ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱮᱦᱮᱧᱟᱜ ᱵᱷᱤᱭᱩ᱾ ᱫᱮᱞᱟ, ᱫᱮᱞᱟ ᱵᱚᱱ ᱪᱟᱞᱟᱣ ᱞᱮᱱ ᱜᱮ ᱞᱟᱛᱟᱨ ᱥᱮᱫ᱾ ᱥᱩᱭᱴᱤ ᱚᱠᱟᱭᱮᱱᱟᱭ? ᱥᱩᱭᱴᱤ, ᱟᱢ ᱫᱚᱢ ᱛᱟᱦᱮᱱᱟ ᱪᱮ ᱪᱮᱫ? ᱦᱤᱡᱩᱜ ᱢᱮ, ᱧᱩᱨᱩᱜ ᱟᱢ᱾ ᱢᱟᱢᱟ, ᱢᱟᱢᱟ, ᱢᱟᱢᱟ᱾ ᱩᱭᱩ ᱢᱟᱢᱟ᱾ ᱟᱢ ᱫᱚ ᱞᱟᱛᱟᱨ ᱨᱮ᱾ प्यारी प्यारी ᱵᱮᱵᱤ ᱦᱮᱞᱤᱠᱚᱯᱴᱟᱨ᱾ ᱢᱟᱢᱟ, ଦେଖ ତ ବେବି ବ୍ୟାଲେନ୍ସ କରିପାରୁଛି କି? ᱪᱮᱞᱮ? ᱧᱩᱨᱮᱱᱟ᱾ ମୁଁ ବ୍ୟାଲେନ୍ସ କରିପାରିବି। ଦେଖ। Very good, very good. Hello, ᱥᱟᱱᱟᱢ ᱠᱚᱜᱮ ᱡᱚᱦᱟᱨ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱚᱛᱮ ᱧᱮᱞ ᱫᱟᱲᱮᱭᱟᱠᱤᱱ ᱠᱟᱱᱟ ᱯᱮ ᱵᱤᱴᱤ ᱛᱤᱠᱤᱱ᱾ ᱟᱨ ᱛᱮᱦᱮᱧ ᱫᱚ ᱱᱟᱦᱟᱜ ᱦᱟᱴ ᱦᱮᱡ ᱦᱩᱭ ᱟᱠᱟᱱᱟ᱾ ᱟᱨ ᱟᱞᱮ ᱫᱚ ᱱᱚᱣᱟ ᱨᱟᱭᱨᱚᱝᱯᱩᱨ ᱨᱮᱱᱟᱝ ᱥᱩᱠᱩᱞᱵᱟᱨ ᱦᱟᱴ ᱜᱮ ᱱᱟᱦᱟᱜ ᱢᱟᱨᱟᱝ ᱦᱟᱴ ᱫᱚ᱾ ᱛᱮᱦᱮᱧ ᱫᱚ ᱱᱟᱦᱟᱜ ᱟᱞᱮ ᱯᱮ ᱯᱩᱱ ᱦᱚᱲ ᱦᱮᱡ ᱟᱠᱟᱱᱟᱞᱮ, ᱵᱤᱴᱤ ᱛᱤᱠᱤᱱ ᱟᱨ ᱟᱭᱳ ᱟᱨ ᱰᱟᱠᱛᱚᱨ ᱵᱟᱹᱵᱩ ᱟᱨ ᱤᱧ ᱱᱟᱦᱟᱜ ᱦᱮᱡ ᱥᱮᱴᱮᱨ ᱦᱩᱭ ᱟᱠᱟᱱᱟ ᱛᱮᱦᱮᱧ ᱫᱚ ᱥᱩᱠᱩᱞᱵᱟᱨ ᱦᱟᱴ ᱛᱮ᱾ ᱟᱨ ᱱᱚᱰᱮ ᱜᱮ ᱱᱟᱦᱟᱜ ᱠᱤᱨᱤᱧ ᱵᱟᱲᱟ ᱦᱩᱭᱩᱜᱼᱟ ᱱᱟᱦᱟᱜ᱾ ᱟᱨ ᱪᱮᱫ ᱠᱚ ᱱᱟᱦᱟᱜ ᱤᱧ ᱠᱤᱨᱤᱧᱮᱜᱼᱟ ᱫᱮᱠᱷᱟᱣ ᱟᱯᱮᱭᱟᱞᱤᱧ ᱛᱟᱵᱚᱱ᱾ ᱟᱨ ᱥᱩᱠᱩᱞᱵᱟᱨ ᱦᱟᱴ ᱦᱚᱧ ᱫᱮᱠᱷᱟᱣ ᱟᱯᱮᱭᱟ ᱪᱮᱫ ᱞᱮᱠᱟᱱᱟ ᱱᱚᱰᱮᱱᱟᱜ᱾ ᱥᱟᱢᱱᱟ ᱨᱮᱜᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱨᱟ ᱢᱟᱹᱨᱤᱪ ᱠᱚᱠᱚ ᱫᱚᱠᱟᱱ ᱟᱠᱟᱫᱼᱟ, ᱢᱟᱹᱨᱤᱪ, ᱚᱲᱟ ᱠᱚ ᱟᱨ ᱨᱚᱦᱚᱲ ᱦᱟᱹᱠᱩ ᱠᱚ ᱧᱮᱞ ᱫᱟᱲᱮᱭᱟᱠᱚ ᱠᱟᱱᱟ ᱯᱮ᱾ ᱟᱨ ᱱᱚᱛᱮ ᱨᱮᱫᱚ ᱯᱮᱸᱭᱟᱡᱽ, ᱟᱹᱞᱩ, ᱨᱚᱥᱩᱱ, ᱚᱱᱟ ᱡᱚᱛᱚᱣᱟᱜ ᱱᱚᱰᱮ ᱠᱚ ᱫᱚᱠᱟᱱ ᱟᱠᱟᱫᱼᱟ᱾ ᱟᱨ ᱫᱮᱞᱟ ᱦᱟᱱᱛᱮ ᱟᱨᱦᱚᱸ ᱢᱟᱲᱟᱝ ᱥᱮᱫ ᱪᱮᱫ ᱪᱮᱫ ᱠᱚᱠᱚ ᱫᱚᱠᱟᱱ ᱟᱠᱟᱫ ᱤᱧ ᱫᱮᱠᱷᱟᱣ ᱟᱯᱮᱭᱟ᱾ ᱱᱚᱛᱮ ᱨᱮ ᱦᱩᱭᱩᱜ ᱠᱟᱱᱟ ᱱᱟᱦᱟᱜ ᱱᱚᱣᱟ ᱛᱚᱲᱟ ᱠᱚ ᱧᱮᱞ ᱫᱟᱲᱮᱭᱟᱜ ᱠᱟᱱᱟ ᱯᱮ, ᱵᱤᱞᱟᱹᱛᱤ ᱛᱚᱲᱟ, ᱵᱮᱸᱜᱟᱲ ᱛᱚᱲᱟ᱾ ᱟᱨ ᱱᱚᱛᱮ ᱨᱮᱫᱚ ᱥᱟᱵᱚᱱ ᱠᱚ, ᱥᱩᱱᱩᱢ ᱠᱚ ᱧᱟᱢᱚᱜ ᱠᱟᱱᱟ᱾ ᱱᱚᱰᱮ ᱜᱷᱟᱹᱴ ᱴᱷᱤᱠ ᱠᱟᱛᱮ ᱠᱚ ᱫᱚᱦᱚ ᱟᱠᱟᱫ ᱱᱚᱣᱟ ᱫᱟᱹᱞ ᱠᱚ ᱧᱮᱞ ᱫᱟᱲᱮᱭᱟᱜ ᱠᱟᱱᱟ᱾ ᱱᱤᱛᱚᱜ ᱫᱚ ᱱᱟᱦᱟᱜ ᱱᱚᱣᱟ ᱯᱚᱱᱤᱯᱚᱨᱤᱵᱟ ᱟᱲᱟᱜ ᱥᱟᱠᱟᱢ ᱥᱮᱫ ᱱᱟᱦᱟᱜ ᱦᱮᱡ ᱦᱩᱭ ᱟᱠᱟᱱᱟ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱚᱰᱮ ᱵᱟᱨᱭᱟ ᱵᱩᱰᱷᱤ ᱟᱭᱳ ᱛᱟᱹᱠᱤᱱ ᱠᱤᱱ ᱚᱰᱚᱠ ᱟᱠᱟᱫᱼᱟ ᱱᱚᱰᱮ ᱰᱟᱹᱦᱩ ᱟᱲᱟᱜ, ᱥᱟᱹᱨᱩ, ᱟᱨᱦᱚᱸ ᱱᱚᱛᱮ ᱨᱮ ᱧᱮᱞ ᱫᱟᱲᱮᱭᱟᱜ ᱠᱟᱱᱟ ᱯᱮ ᱚᱱᱟ ᱠᱚᱸᱰᱷᱟ ᱟᱲᱟᱜ ᱥᱟᱠᱟᱢ, ᱥᱟᱨᱡᱚᱢ ᱥᱟᱠᱟᱢ, ᱟᱨᱦᱚᱸ ᱱᱚᱣᱟ ᱯᱟᱯᱮᱭᱟ ᱠᱚ, ᱟᱹᱰᱤ ᱜᱟᱱ ᱡᱤᱱᱤᱥ ᱱᱚᱰᱮ ᱠᱤᱱ ᱚᱰᱚᱠ ᱟᱠᱟᱫᱼᱟ, ᱫᱟᱹᱛᱟᱹᱱᱤ ᱠᱚ᱾ ᱟᱨ ᱡᱚᱛᱚ ᱱᱚᱣᱟ ᱫᱚ 20 ᱴᱟᱠᱟ ᱠᱟᱛᱮᱫ ᱠᱤᱱ ᱟᱹᱠᱷᱨᱤᱧᱮᱜᱼᱟ᱾ ᱱᱚᱣᱟ ᱧᱮᱞ ᱫᱟᱲᱮᱭᱟᱜ ᱠᱟᱱᱟ ᱯᱮ, ᱱᱚᱛᱮ ᱦᱚᱸ ᱢᱮᱱᱟᱜ ᱜᱮᱭᱟ ᱟᱹᱰᱤ ᱜᱟᱱ᱾ ᱟᱨᱦᱚᱸ ᱦᱟᱣ ᱦᱚᱸᱠᱤᱱ ᱫᱚᱠᱟᱱ ᱟᱠᱟᱫ ᱠᱚᱣᱟ, ᱱᱚᱣᱟ ᱦᱚᱸ 20 ᱴᱟᱠᱟ ᱠᱟᱛᱮᱫ ᱜᱮ ᱢᱤᱫ ᱯᱷᱩᱲᱩᱜ᱾ ᱟᱨ ᱱᱚᱣᱟ ᱥᱩᱠᱩᱞᱵᱟᱨ ᱦᱟᱴᱮᱢ ᱦᱮᱡ ᱞᱮᱱᱠᱷᱟᱱ ᱫᱚ ᱱᱟᱜ ᱦᱟᱣ ᱫᱚᱢ ᱧᱟᱢ ᱠᱚᱜᱮᱭᱟ ᱱᱤᱦᱟᱹᱛᱤ᱾ ᱛᱚ ᱱᱚᱰᱮ ᱫᱟᱹᱛᱟᱹᱱᱤ ᱠᱚ ᱱᱟᱜ ᱟᱭᱳ ᱱᱚᱛᱮ ᱨᱮ ᱵᱟᱪᱷᱟᱣᱮᱜᱼᱟᱭ ᱛᱟᱞᱮ᱾ ᱱᱚᱣᱟ ᱵᱟᱨᱭᱟ ᱠᱚᱸᱰᱷᱟ ᱟᱲᱟᱜ ᱞᱮ ᱤᱫᱤ ᱠᱮᱜᱼᱟ ᱵᱟᱨᱭᱟ, ᱟᱨ ᱱᱚᱣᱟ ᱫᱚ ᱟᱹᱰᱤ ᱪᱮᱦᱨᱟ ᱢᱮᱥᱟ ᱠᱚ ᱥᱤᱵᱤᱞᱟ ᱡᱟᱦᱟᱱᱟᱜ ᱥᱟᱞᱟᱜ ᱜᱮ᱾ ᱟᱨ ᱚᱱᱟ ᱠᱷᱟᱹᱛᱤᱨ ᱟᱹᱰᱤ ᱫᱤᱱ ᱯᱚᱨᱮ ᱱᱟᱦᱟᱜ ᱱᱚᱣᱟ ᱦᱩᱭᱩᱜ ᱠᱟᱱᱟ ᱟᱲᱟᱜ᱾ ᱥᱚ ᱱᱤᱛᱚᱝ ᱤᱫᱤ ᱛᱚᱨᱟᱭᱮᱜᱼᱟ ᱞᱮ ᱛᱮᱦᱮᱧ᱾ ᱟᱨ ᱱᱚᱛᱮ ᱨᱮ ᱴᱩᱭᱤᱝᱠᱤᱞ ᱛᱟᱞᱮ ᱯᱩᱨᱟᱹ ᱵᱮᱜᱽ ᱠᱚ ᱥᱟᱵ ᱠᱟᱛᱮ ᱦᱟᱱᱛᱮ ᱱᱟᱛᱮ ᱫᱟᱬᱟ ᱵᱟᱲᱟᱭ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱛᱤᱱᱟᱹᱜ ᱱᱟᱯᱟᱭ ᱱᱚᱜᱼᱚᱭ ᱛᱚᱨᱟ ᱰᱟᱹᱦᱩ ᱟᱲᱟᱜ ᱟᱨ ᱥᱟᱹᱨᱩ ᱟᱲᱟᱜ ᱡᱟᱦᱟᱸᱭ ᱯᱮ ᱡᱚᱢ ᱟᱠᱟᱫᱼᱟ, ᱱᱤᱦᱟᱹᱛᱤ ᱠᱚᱢᱮᱱᱴ ᱯᱮ᱾ ᱟᱨ ᱟᱹᱰᱤ ᱱᱟᱯᱟᱭ ᱵᱩᱡᱷᱟᱹᱜᱼᱟ, ᱟᱹᱞᱤᱧ ᱦᱚᱸᱞᱤᱧ ᱡᱚᱢ ᱟᱠᱟᱫ ᱜᱮᱭᱟ᱾ ᱢᱟᱲᱟᱝ ᱛᱟᱦᱮᱱ ᱟᱭᱤ ᱛᱟᱠᱚᱣᱟᱜ ᱵᱟᱲᱜᱮ ᱠᱚᱨᱮ ᱠᱚ ᱨᱚᱦᱚᱭᱟ ᱛᱟᱦᱮᱸ ᱫᱚ ᱰᱟᱹᱦᱩ ᱟᱲᱟᱜ, ᱥᱚ ᱩᱱᱠᱩ ᱠᱚ ᱮᱢᱟᱹᱧᱟ ᱛᱟᱦᱮᱸᱫ ᱥᱟᱹᱨᱩ ᱟᱲᱟᱜ ᱢᱮᱥᱟ ᱠᱟᱛᱮᱫ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱢᱩᱞᱟᱹ ᱟᱲᱟᱜ ᱠᱚ, ᱵᱮᱸᱜᱟᱲ ᱠᱚ ᱠᱚ ᱚᱰᱚᱠ ᱟᱠᱟᱫᱼᱟ, ᱱᱚᱛᱮ ᱧᱮᱞ ᱫᱟᱲᱮᱭᱟᱜ ᱠᱟᱱᱟ ᱯᱮ᱾ ᱥᱩᱠᱩᱞᱵᱟᱨ ᱦᱟᱴ ᱨᱮᱫᱚ ᱡᱚᱛᱚ ᱨᱚᱠᱚᱢᱟᱜ ᱡᱤᱱᱤᱥ ᱠᱚ ᱧᱟᱢᱚᱜᱼᱟ, ᱦᱟᱴᱟᱜ, ᱴᱩᱝᱠᱤ, ᱴᱷᱤᱞᱤ ᱠᱷᱚᱱᱟᱜ ᱥᱴᱟᱨᱴ ᱠᱟᱛᱮᱫ᱾ ᱟᱨ ᱛᱮᱦᱮᱧ ᱱᱚᱰᱮ ᱥᱩᱠᱩᱞᱵᱟᱨ ᱦᱟᱴ ᱦᱮᱡ ᱠᱟᱛᱮᱫ ᱟᱹᱰᱤ ᱜᱟᱱ ᱛᱟᱦᱮᱸ ᱫᱚ ᱡᱚᱴᱟᱣ ᱠᱚᱧ ᱧᱟᱢ ᱞᱮᱫ ᱠᱚᱣᱟ ᱟᱨ ᱥᱟᱵᱥᱠᱨᱟᱭᱵᱟᱨ ᱠᱚᱦᱚᱸ ᱠᱚ ᱛᱟᱦᱮᱸ ᱠᱟᱱ ᱜᱮᱭᱟ ᱛᱟᱦᱮᱸ ᱫᱚ, ᱟᱨ ᱟᱹᱰᱤ ᱠᱩᱥᱤ ᱵᱩᱡᱷᱟᱹᱣ ᱮᱱᱟ᱾ ᱛᱚ ᱪᱚᱞᱚ ᱟᱨᱦᱚᱸ ᱱᱚᱛᱮ ᱨᱤᱧ ᱫᱮᱠᱷᱟᱣ ᱟᱯᱮᱭᱟ᱾ ᱱᱚᱛᱮ ᱚᱠᱟ ᱧᱮᱞ ᱫᱟᱲᱮᱭᱟᱜ ᱠᱟᱱᱟ ᱯᱮ, ᱟᱨ ᱜᱚᱴᱟ ᱱᱚᱝᱠᱟ ᱜᱮ ᱯᱷᱩᱲᱩᱜ ᱨᱮ ᱫᱚᱦᱚ ᱠᱟᱛᱮᱫ ᱠᱚ ᱚᱰᱚᱠ ᱟᱠᱟᱜᱼᱟ᱾ ᱟᱨ ᱱᱚᱣᱟ ᱫᱚ ᱛᱤᱠᱤ ᱠᱟᱛᱮᱫ ᱠᱚ ᱚᱰᱚᱠ ᱟᱠᱟᱜᱼᱟ᱾ ᱱᱚᱣᱟ ᱫᱚ ᱰᱟᱭᱨᱮᱠᱴ ᱱᱚᱝᱠᱟ ᱜᱮ ᱟᱹᱨᱩᱵ ᱯᱷᱟᱨᱪᱟ ᱠᱟᱛᱮᱫ ᱡᱚᱢ ᱦᱩᱭᱩᱜᱼᱟ᱾ ᱥᱳ ᱱᱚᱛᱮ ᱯᱮ ᱧᱮᱞ ᱫᱟᱲᱮᱭᱟᱜ ᱠᱟᱱᱟ, ᱱᱚᱰᱮ ᱟᱲᱟᱜ ᱠᱚᱠᱚ ᱚᱰᱚᱠ ᱟᱠᱟᱜᱼᱟ᱾ ᱟᱹᱰᱤ ᱯᱨᱚᱠᱟᱨ ᱟᱲᱟᱜ ᱱᱚᱰᱮ ᱥᱩᱠᱩᱞᱵᱟᱨ ᱨᱮ ᱧᱟᱢᱚᱜᱼᱟ᱾ ᱥᱳ ᱚᱠᱚᱭ ᱠᱚ ᱵᱟᱯᱮ ᱱᱚᱰᱮ ᱥᱩᱠᱩᱞᱵᱟᱨ ᱦᱟᱴ ᱵᱟᱯᱮ ᱦᱮᱡ ᱵᱟᱲᱟ ᱟᱠᱟᱱᱟ, ᱦᱤᱡᱩᱜ ᱯᱮ᱾ ᱟᱨ ᱤᱧ ᱫᱚ ᱱᱚᱰᱮ ᱡᱟᱦᱟᱸ ᱛᱤᱥᱤᱧ ᱪᱟᱞᱟᱜ ᱠᱷᱟᱱ ᱫᱚ ᱱᱚᱰᱮ ᱫᱚ ᱱᱤᱦᱟᱹᱛᱤᱧ ᱦᱤᱡᱩᱜ ᱜᱮᱭᱟ᱾ ᱥᱩᱠᱩᱞᱵᱟᱨ ᱦᱟᱴ ᱨᱮ ᱟᱲᱟᱜ ᱥᱟᱠᱟᱢ ᱠᱚ ᱤᱫᱤ ᱠᱟᱛᱮᱧ ᱪᱟᱞᱟᱜᱼᱟ᱾ ᱟᱨ ᱱᱚᱛᱮ ᱨᱮ ᱞᱮᱵᱩ ᱧᱮᱞ ᱫᱟᱲᱮᱭᱟᱠᱚ ᱠᱟᱱᱟ ᱯᱮ, ᱛᱤᱱᱟᱹᱜ ᱰᱷᱮᱨ ᱠᱚ ᱚᱰᱚᱠ ᱟᱠᱟᱫ ᱠᱚᱣᱟ᱾ ᱟᱨ ᱱᱚᱛᱮ ᱨᱮᱫᱚ ᱵᱤᱞᱟᱹᱛᱤ ᱠᱚ ᱠᱟᱹᱴᱤᱡ ᱠᱤᱨᱤᱧ ᱵᱟᱲᱟ ᱦᱩᱭᱩᱜ ᱠᱟᱱᱟ ᱱᱟᱦᱟᱜ᱾ ᱵᱤᱞᱟᱹᱛᱤ, ᱯᱚᱴᱚᱞ, ᱵᱮᱸᱜᱟᱲ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱫᱚ ᱟᱞᱮ ᱟᱹᱛᱩ ᱨᱤᱱᱤᱡ ᱫᱟᱫᱟ ᱦᱚᱲ ᱛᱟᱹᱠᱤᱱ ᱠᱟᱱᱟ ᱱᱟᱦᱟᱜ ᱠᱤᱱ ᱱᱩᱠᱤᱱ ᱫᱚ᱾ ᱥᱚ ᱱᱚᱰᱮ ᱜᱮ ᱱᱟᱦᱟᱜ ᱵᱤᱞᱟᱹᱛᱤ ᱠᱚᱞᱮ ᱤᱫᱤᱭᱮᱜᱼᱟ ᱟᱨ ᱞᱟᱹᱣ ᱠᱚᱞᱮ ᱤᱫᱤ ᱠᱮᱜᱼᱟ, ᱠᱟᱨᱩᱭᱞᱟ ᱠᱚᱞᱮ ᱤᱫᱤ ᱠᱮᱜᱼᱟ ᱱᱚᱰᱮ ᱫᱟᱫᱟ ᱛᱟᱹᱠᱤᱱ ᱴᱷᱮᱱ ᱠᱷᱚᱱᱟᱜ᱾ ᱛᱚ ᱱᱚᱛᱮ ᱨᱮ ᱟᱭᱳ ᱛᱟᱹᱠᱤᱱ ᱱᱤᱛᱚᱜ ᱠᱤᱱ ᱵᱟᱪᱷᱟᱣᱮᱜᱼᱟ ᱱᱟᱦᱟᱜ ᱵᱤᱞᱟᱹᱛᱤ, ᱟᱨ ᱟᱹᱞᱤᱧ ᱦᱚᱸ ᱠᱟᱹᱴᱤᱡ ᱞᱤᱧ ᱵᱟᱪᱷᱟᱣ ᱧᱚᱜ ᱠᱮᱫ ᱠᱚᱣᱟ ᱱᱚᱰᱮ ᱵᱤᱞᱟᱹᱛᱤ, ᱟᱨ ᱴᱩᱭᱤᱝᱠᱤᱞ ᱦᱚᱸ ᱛᱟᱞᱮ ᱵᱟᱪᱷᱟᱣ ᱠᱮᱫ ᱠᱚᱣᱟᱭ᱾ ᱛᱚ ᱵᱤᱞᱟᱹᱛᱤ ᱠᱤᱞᱳ 40 ᱴᱟᱠᱟ ᱠᱟᱛᱮᱫ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱥᱩᱠᱩᱞᱵᱟᱨ ᱦᱟᱴ ᱨᱮ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱵᱚᱸᱫᱷᱟ ᱠᱚᱵᱤ, ᱯᱷᱩᱞᱚ ᱠᱚᱵᱤ, ᱠᱟᱹᱨᱩᱭᱞᱟ ᱱᱚᱛᱮ ᱚᱰᱚᱠ ᱟᱠᱟᱫᱼᱟ ᱡᱚᱛᱚᱣᱟᱜ᱾ ᱟᱨ ᱱᱚᱰᱮ ᱟᱨᱦᱚᱸ ᱱᱚᱜᱼᱚᱭ ᱛᱚᱨᱟ ᱦᱟᱥᱟ ᱟᱲᱟᱜ ᱠᱚᱠᱚ ᱚᱰᱚᱠ ᱟᱠᱟᱫᱼᱟ᱾ ᱟᱨᱦᱚᱸ ᱚᱱᱟ ᱪᱮᱫ ᱨᱚᱦᱚᱲ ᱠᱚᱫᱚ ᱛᱟᱦᱮᱸᱫ ᱠᱚ ᱚᱰᱚᱠ ᱞᱟᱜᱼᱟ, ᱨᱚᱦᱚᱲ ᱠᱟᱛᱮᱫ ᱠᱚ ᱱᱚᱝᱠᱟ ᱛᱚᱞ ᱟᱠᱟᱫᱼᱟ ᱠᱚ ᱛᱟᱦᱮᱸᱫ ᱡᱚᱨᱤ ᱨᱮ᱾ ᱟᱨ ᱱᱚᱛᱮ ᱧᱮᱞ ᱫᱟᱲᱮᱭᱟᱜ ᱠᱟᱱᱟ ᱯᱮ, ᱱᱚᱰᱮ ᱟᱭᱳ ᱛᱟᱹᱠᱤᱱ ᱱᱤᱛᱚᱝ ᱫᱚ ᱠᱤᱱ ᱠᱤᱨᱤᱧᱮᱜᱼᱟ ᱱᱚᱰᱮ ᱨᱟᱹᱥᱩᱱ᱾ ᱟᱨ ᱴᱩᱭᱠᱤᱞ ᱫᱚ ᱛᱟᱞᱮ ᱵᱮᱜᱽ ᱞᱮ ᱥᱟᱵ ᱦᱚᱪᱚᱭᱮ ᱠᱟᱱᱟ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ ᱫᱟᱹᱛᱟᱹᱱᱤ ᱥᱟᱠᱟᱢ ᱠᱚ, ᱟᱨ ᱱᱚᱣᱟ ᱫᱚ ᱦᱩᱭᱩᱜ ᱠᱟᱱᱟ ᱠᱟᱹᱣᱨᱟᱹ ᱟᱲᱟᱜ ᱠᱚ, ᱟᱨᱦᱚᱸ ᱦᱤᱲᱢᱤᱪᱟᱹ ᱟᱲᱟᱜ ᱠᱚ, ᱟᱹᱰᱤᱜᱟᱱ ᱱᱚᱰᱮ ᱟᱲᱟᱜ ᱥᱟᱠᱟᱢ ᱠᱚᱠᱚ ᱫᱚᱠᱟᱱ ᱟᱠᱟᱫᱼᱟ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱚᱨᱟ ᱥᱩᱠᱩᱞᱵᱟᱨ ᱦᱟᱴ ᱯᱩᱨᱟᱹ ᱱᱚᱜᱼᱚᱭ ᱱᱚᱝᱠᱟ ᱵᱷᱤᱲᱚ ᱟᱠᱟᱱᱟ ᱠᱚ ᱦᱚᱲ ᱠᱚ᱾ ᱱᱚᱰᱮ ᱫᱚ ᱡᱚᱛᱚ ᱯᱚᱞᱤᱛᱷᱤᱱ ᱨᱮ ᱛᱚᱞ ᱠᱟᱛᱮ ᱠᱚ ᱚᱰᱚᱠ ᱟᱠᱟᱫᱼᱟ, ᱟᱨ ᱥᱟᱵᱚᱱ ᱥᱩᱱᱩᱢ ᱠᱚ ᱱᱚᱛᱮ ᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱹᱰᱤ ᱵᱮᱥ ᱱᱚᱣᱟ ᱟᱲᱟᱜ ᱠᱚ, ᱦᱟᱥᱟ ᱟᱲᱟᱜ ᱠᱚ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ᱾ ᱦᱟᱥᱟ ᱟᱲᱟᱜ ᱠᱚᱦᱚᱸ ᱟᱹᱰᱤ ᱱᱟᱯᱟᱭ ᱵᱩᱡᱷᱟᱹᱜᱼᱟ ᱩᱛᱩ ᱠᱟᱛᱮ ᱡᱚᱢ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱩᱠᱤᱱ ᱵᱩᱰᱷᱤ ᱟᱭᱳ ᱛᱟᱹᱠᱤᱱ ᱟᱲᱟᱜ ᱠᱤᱱ ᱟᱹᱠᱷᱨᱤᱧᱮᱜᱼᱟ᱾ ᱱᱩᱠᱩ ᱫᱚ ᱛᱤᱱᱟᱹᱜ ᱠᱟᱛᱮ? 20 ᱴᱟᱠᱟ᱾ ᱫᱮᱥᱤ ᱠᱟᱱᱟ ᱪᱮ ᱠᱚ? ᱦᱳᱭ, ᱫᱮᱥᱤ ᱦᱟᱹᱠᱩ ᱜᱮ᱾ ᱢᱟ᱾ ᱚᱠᱚᱭ ᱵᱤᱱ ᱢᱟᱨᱟᱝ ᱠᱚ ᱪᱮ ᱦᱩᱰᱤᱧ ᱠᱚ? ᱵᱟᱝᱟ, ᱦᱟᱯᱮ ᱧᱮᱞ ᱞᱮᱫ ᱠᱤᱱ᱾ ᱟᱥᱚ᱾ କଣ? ଫିସ୍ ଖାଇବୁ? ᱱᱤᱛᱚᱝ ᱫᱚ ᱱᱟᱝ ᱦᱮᱡ ᱥᱮᱴᱮᱨ ᱦᱩᱭ ᱟᱠᱟᱱᱟ ᱱᱚᱣᱟ ᱦᱟᱹᱠᱩ ᱫᱚᱠᱟᱱ ᱥᱮᱫ᱾ ᱧᱮᱞ ᱫᱟᱲᱮᱭᱟᱠᱚ ᱠᱟᱱᱟ ᱯᱮ, ᱱᱚᱰᱮ ᱨᱩᱦᱤ ᱦᱟᱹᱠᱩ ᱟᱹᱠᱷᱨᱤᱧᱮᱫ ᱠᱚᱣᱟ ᱠᱚ᱾ ᱟᱨ ᱱᱚᱛᱮ ᱨᱮ ᱱᱚᱣᱟ ᱦᱟᱣ ᱠᱚ ᱫᱚᱠᱟᱱ ᱟᱠᱟᱫ ᱠᱚᱣᱟ, ᱫᱟᱹᱛᱟᱹᱱᱤ ᱠᱚᱠᱚ ᱫᱚᱠᱟᱱ ᱟᱠᱟᱫᱼᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱛᱤᱱᱟᱹᱜ ᱰᱷᱮᱨ ᱰᱷᱮᱨ ᱫᱟᱹᱛᱟᱹᱱᱤ ᱠᱚᱠᱚ ᱟᱹᱜᱩ ᱟᱠᱟᱫᱼᱟ᱾ ᱟᱨ ᱱᱚᱣᱟ ᱟᱞᱮ ᱥᱩᱨ ᱨᱮᱱ ᱫᱚ ᱡᱚᱛᱚ ᱜᱮ ᱱᱚᱰᱮ ᱜᱮ ᱦᱟᱴ ᱠᱚ ᱦᱤᱡᱩᱜᱼᱟ᱾ ᱱᱚᱣᱟ ᱨᱟᱭᱨᱚᱝᱯᱩᱨ ᱮᱨᱤᱭᱟ ᱠᱚᱨᱮᱱ ᱫᱚ ᱡᱚᱛᱚ ᱱᱚᱰᱮ ᱥᱩᱠᱩᱞᱵᱟᱨ ᱦᱟᱴ ᱨᱮᱜᱮ ᱠᱚ ᱦᱟᱴᱚᱜᱼᱟ᱾ ᱟᱨ ᱱᱚᱰᱮ ᱵᱤᱴᱤ ᱛᱟᱹᱞᱤᱧ ᱮ ᱡᱤᱫᱤᱭᱮᱜᱼᱟ, ᱯᱷᱤᱥ ᱞᱮ ᱤᱫᱤ ᱠᱚᱣᱟ, ᱤᱫᱤ ᱠᱚᱣᱟ ᱵᱚ᱾ ᱥᱚ ᱚᱱᱟ ᱯᱷᱤᱥ ᱠᱚᱞᱮ ᱟᱹᱜᱩ ᱛᱚᱨᱟ ᱠᱮᱫ ᱠᱚᱣᱟ, ᱦᱟᱹᱠᱩ ᱠᱚ᱾ ᱟᱨ ᱱᱚᱰᱮ ᱦᱟᱣ ᱧᱮᱞ ᱫᱟᱲᱮᱭᱟᱠᱚ ᱠᱟᱱᱟ, ᱦᱟᱣ ᱠᱚᱞᱮ ᱟᱹᱜᱩ ᱛᱚᱨᱟ ᱠᱮᱫ ᱠᱚᱣᱟ ᱱᱟᱦᱟᱜ᱾ ᱟᱨ ᱱᱚᱛᱮ ᱨᱮᱯᱮ ᱧᱮᱞ ᱫᱟᱲᱮᱭᱟᱠᱚ ᱠᱟᱱᱟ, ᱛᱤᱱᱟᱹᱜ ᱰᱷᱮᱨ ᱦᱟᱹᱠᱩ ᱠᱚ ᱚᱰᱚᱠ ᱟᱠᱟᱫ ᱠᱚᱣᱟ᱾ ᱟᱨ ᱯᱩᱨᱟᱹ ᱯᱷᱨᱮᱥ ᱠᱚ ᱧᱮᱞᱚᱜ ᱠᱟᱱᱟ᱾ ᱥᱚ ᱟᱞᱮ ᱦᱚᱸᱞᱮ ᱟᱹᱜᱩ ᱛᱚᱨᱟ ᱠᱮᱫ ᱠᱚᱣᱟ 1 ᱠᱤᱞᱳ᱾ ᱟᱨ ᱵᱤᱴᱤ ᱨᱮᱱ ᱯᱷᱮᱵᱟᱨᱮᱴ ᱦᱟᱹᱠᱩ᱾ ᱥᱚ ᱱᱚᱛᱮ ᱨᱮ ᱟᱹᱞᱩ ᱠᱚᱦᱚᱸ ᱧᱮᱞ ᱫᱟᱲᱮᱭᱟᱠᱚ ᱠᱟᱱᱟ ᱯᱮ᱾ ᱟᱨ ᱟᱹᱞᱩ ᱦᱚᱸ ᱵᱷᱮᱜᱟᱨ ᱵᱷᱮᱜᱟᱨ ᱫᱟᱢ ᱱᱚᱰᱮ ᱯᱮ ᱧᱮᱞ ᱫᱟᱲᱮᱭᱟᱜ ᱠᱟᱱᱟ᱾ ᱚᱱᱛᱮ ᱢᱟᱱᱮ ᱵᱮᱥ ᱫᱷᱟᱨᱟ ᱠᱚᱫᱚ ᱵᱮᱥ ᱞᱮᱠᱟ ᱠᱚ ᱫᱟᱢ ᱟᱠᱟᱜᱼᱟ᱾ ᱟᱨ ᱱᱚᱣᱟ ᱯᱟᱥᱴᱟ ᱨᱮᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱫᱚᱠᱛᱟ, ᱟᱨ ᱱᱚᱣᱟ ᱫᱚ ᱥᱟᱠᱟᱢ ᱫᱚᱠᱛᱟ ᱠᱟᱱᱟ᱾ ᱤᱧ ᱦᱟᱲᱟᱢ ᱵᱟᱵᱟ ᱤᱧ ᱵᱩᱰᱟᱹᱭ ᱟᱭᱳ ᱛᱟᱹᱠᱤᱱ ᱠᱚ ᱛᱟᱦᱮᱸᱫ, ᱟᱹᱰᱤ ᱥᱚᱠᱛᱚ ᱠᱤᱱ ᱤᱫᱤᱭᱟ ᱛᱟᱦᱮᱸᱫ ᱫᱚ ᱱᱚᱰᱮ ᱠᱷᱚᱱᱟᱜ, ᱟᱨ ᱠᱤᱱ ᱵᱮᱱᱟᱣ ᱠᱟᱛᱮ ᱠᱤᱱ ᱡᱚᱢᱟᱠᱤᱱ ᱛᱟᱦᱮᱸᱫ᱾ ᱟᱨ ᱱᱚᱛᱮ ᱫᱚ ᱰᱨᱮᱥ ᱫᱚᱠᱟᱱ ᱥᱮᱫ ᱦᱮᱡ ᱦᱩᱭ ᱟᱠᱟᱱᱟ ᱱᱟᱦᱟᱜ, ᱧᱮᱞ ᱫᱟᱲᱮᱭᱟᱜ ᱠᱟᱱᱟ ᱯᱮ᱾ ᱱᱚᱛᱮ ᱫᱚ ᱰᱨᱮᱥ ᱠᱚ ᱡᱚᱛᱚ ᱫᱚᱠᱟᱱ ᱢᱮᱱᱟᱜᱼᱟ ᱱᱚᱣᱟ ᱯᱟᱥᱴᱟ ᱨᱮᱫᱚ ᱱᱟᱦᱟᱜ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱜ ᱫᱚ ᱱᱟᱦᱟᱜ ᱥᱩᱠᱩᱞᱵᱟᱨ ᱦᱟᱴ ᱠᱷᱚᱱᱟᱜ ᱚᱰᱚᱠ ᱦᱩᱭᱱᱟ ᱱᱟᱦᱟᱜ, ᱟᱨ ᱱᱤᱛᱚᱝ ᱫᱚ ᱨᱟᱥᱛᱟ ᱨᱮ ᱧᱩᱛ ᱨᱮ ᱪᱟᱞᱟᱜ ᱠᱟᱱᱟ ᱱᱟᱦᱟᱜ ᱞᱮ᱾ ᱱᱤᱛᱚᱝ ᱥᱤᱫᱷᱟᱹ ᱢᱩᱨᱢᱩ ᱪᱷᱚᱠᱚ, ᱛᱟᱨᱯᱚᱨᱮ ᱫᱩᱨᱜᱟ ᱢᱚᱰᱚᱵ ᱨᱮ ᱱᱟᱦᱟᱜ ᱞᱮ ᱟᱹᱪᱩᱨᱚᱜᱼᱟ ᱟᱨ ᱟᱞᱮ ᱥᱮᱫ ᱚᱲᱟᱜ ᱱᱟᱦᱟᱜ ᱞᱮ ᱪᱟᱞᱟᱜᱼᱟ᱾ ᱧᱮᱞ ᱫᱟᱲᱮᱭᱟᱜ ᱠᱟᱱᱟ ᱯᱮ ᱱᱚᱜᱼᱚᱭ ᱛᱚᱨᱟ ᱦᱟᱴ, ᱟᱨ ᱱᱚᱣᱟ ᱞᱮᱸᱜᱟ ᱯᱟᱥᱴᱟ ᱨᱮᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱦᱟᱨ ᱠᱟᱱᱟ᱾ ᱟᱨ ᱱᱤᱭᱟᱹ ᱡᱚᱠᱷᱟ ᱟᱹᱰᱤ ᱱᱟᱯᱟᱭ ᱱᱚᱰᱮ ᱠᱚ ᱵᱮᱱᱟᱣ ᱟᱠᱟᱫᱼᱟ ᱵᱳᱴᱤᱝ ᱠᱚ ᱞᱟᱹᱜᱤᱫ ᱦᱚᱸ᱾ ᱟᱨ ᱱᱤᱛᱚᱝ ᱚᱱᱟ ᱦᱟᱴ ᱠᱷᱚᱱᱟᱜ ᱞᱮ ᱦᱮᱡ ᱥᱮᱴᱮᱨ ᱮᱱᱟ ᱱᱟᱦᱟᱜ ᱚᱲᱟᱜ ᱛᱮ᱾ ᱟᱨ ᱛᱮᱦᱮᱧᱟᱜ ᱵᱞᱚᱜ ᱵᱷᱤᱰᱤᱭᱳ ᱱᱟᱦᱟᱜ ᱚᱠᱟ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱯᱮ᱾ ᱟᱨ ᱚᱱᱟ ᱦᱟᱴ ᱫᱮᱠᱷᱟᱣᱟᱫ ᱯᱮᱭᱟ ᱛᱮᱦᱮᱧᱟᱜ ᱵᱞᱚᱜ ᱨᱮ, ᱥᱩᱠᱩᱞᱵᱟᱨ ᱦᱟᱴ᱾ ᱟᱨ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ ᱥᱩᱠᱩᱞᱵᱟᱨ ᱦᱟᱴ ᱨᱮᱱᱟᱜ ᱠᱚ ᱵᱞᱚᱜ ᱵᱷᱤᱰᱤᱭᱳ, ᱠᱚᱢᱮᱱᱴ ᱠᱟᱛᱮ ᱞᱟᱹᱭ ᱟᱹᱞᱤᱧ ᱯᱮ ᱱᱟᱦᱟᱜ᱾ ᱛᱚ ᱢᱟ ᱛᱚᱵᱮ ᱡᱚᱛᱚ ᱠᱚᱜᱮ ᱡᱚᱦᱟᱨ ᱜᱮ, ᱵᱟᱭ ᱵᱟᱭ᱾ ଆମ ବେବିକୁ ଦେଖିପାରୁଥିବେ, ଏଇଠି ଛତା ଧରିକି ଛିଡ଼ା ହେଇଛି। ବେବି, ଟିକେ ଗୀତ ଗାଇଦେଲୁ, ରେନ୍ ରେନ୍ ଗୋ ଆୱେ। ଚାଲୋ। ସେଇ ସୁଜ୍ଟା, ହଁ, ସେଇଟା ଥାଉ, କିଛି ନାହିଁ। ଆଉ ହେଲା କି ତୁମର ରାଇମ୍ସ ହେଲା? ଏମିତି ବୁଲୁଛି ସେ ପାଣିରେ, ମଜା ଆସୁଛି ତାକୁ। ᱱᱚᱰᱮ ᱵᱤᱴᱤ ᱯᱮ ᱧᱮᱞ ᱫᱟᱲᱮᱭᱟᱭ ᱠᱟᱱᱟ, ᱡᱟᱦᱟᱸ ᱜᱮ ᱡᱚᱛᱚ ᱞᱟᱛᱟᱨ ᱨᱮ ᱡᱚᱛᱟ ᱛᱟᱦᱮᱸ ᱠᱟᱱᱟ ᱛᱟᱦᱮᱸ ᱫᱚ, ᱱᱤᱡᱮ ᱜᱮ ᱡᱚᱛᱚ ᱦᱚᱲᱟᱜ ᱡᱚᱛᱟ ᱟᱹᱜᱩ ᱠᱟᱛᱮ ᱪᱮᱛᱟᱱ ᱨᱮ ᱫᱚᱦᱚ ᱠᱮᱜᱼᱟᱭ᱾ ᱪᱮᱫᱟᱜ ᱥᱮ ᱛᱮᱦᱮᱧ ᱥᱮᱛᱟᱜ ᱠᱷᱚᱱᱟᱜ ᱫᱟᱜ ᱥᱴᱟᱨᱴ ᱟᱠᱟᱫᱟᱭ, ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱡᱚᱛᱚ ᱡᱚᱛᱟ ᱵᱤᱴᱤ ᱟᱹᱜᱩ ᱠᱟᱜ ᱠᱟᱱ ᱛᱮ ᱫᱚᱦᱚ ᱠᱟᱜ ᱠᱟᱱᱟᱭ᱾ ᱟᱨ ᱚᱱᱟ ᱤᱧᱟᱹᱜ ᱥᱮᱱᱰᱮᱞ ᱠᱚᱦᱚᱸ ᱟᱹᱜᱩ ᱠᱟᱛᱮ ᱦᱤᱡᱩᱜ ᱠᱟᱱᱟᱭ, ᱧᱮᱞ ᱫᱟᱲᱮᱭᱟᱭ ᱠᱟᱱᱟ ᱯᱮ᱾ ᱟᱨ ᱮᱠᱪᱩᱭᱮᱞᱤ ᱱᱩᱭ ᱫᱚ ᱫᱟᱜ ᱨᱮ ᱞᱚᱦᱚᱫ ᱢᱚᱡᱟ ᱵᱩᱡᱷᱟᱹᱣᱮᱫᱼᱟᱭ, ᱚᱱᱟ ᱠᱷᱟᱹᱛᱤᱨ ᱱᱩᱭ ᱫᱚ ᱚᱸᱰᱮ ᱢᱤᱫ ᱞᱮᱛᱟᱲ ᱫᱟᱜ ᱥᱮᱫ ᱜᱮ ᱪᱟᱞᱟᱜ ᱠᱟᱱᱟᱭ᱾ ᱟᱨ ᱱᱚᱰᱮ ᱯᱮ ᱧᱮᱞ ᱫᱟᱲᱮᱭᱟᱭ ᱠᱟᱱᱟ, ᱱᱩᱭ ᱟᱡ ᱠᱟᱠᱟ ᱥᱟᱞᱟᱜ, ᱟᱝᱠᱮᱞ ᱥᱟᱞᱟᱜ ᱱᱚᱰᱮ ᱮᱱᱮᱡ ᱡᱚᱝ ᱠᱟᱱᱟ ᱠᱤᱱ᱾ ᱱᱚᱰᱮ ᱠᱤᱱ ᱧᱮᱞᱮᱫ ᱠᱚᱣᱟ ᱵᱤᱱᱫᱤ ᱠᱚ, ᱮᱠᱪᱩᱭᱮᱞᱤ ᱠᱚ ᱜᱟᱜ ᱟᱠᱟᱜᱼᱟ ᱪᱮᱛᱟᱱ ᱨᱮ ᱢᱟᱨᱟᱝ ᱢᱟᱨᱟᱝ ᱠᱚ ᱵᱤᱱᱫᱤ᱾ ᱥᱳ ᱩᱱᱠᱩ ᱧᱮᱧᱮᱞ ᱜᱮ ᱱᱟᱦᱟᱜ ᱤᱫᱤᱭᱮ ᱠᱟᱱᱟᱭ᱾ ᱟᱨ ᱧᱮᱞᱮ ᱠᱚ ᱢᱮᱱᱟᱜ ᱠᱚᱣᱟ, ᱥᱳ ᱩᱱᱠᱩ ᱠᱚ ᱠᱤᱱ ᱧᱮᱞᱮᱫ ᱠᱚᱣᱟ, ᱧᱮᱞ ᱫᱟᱲᱮᱭᱟᱠᱤᱱ ᱠᱟᱱᱟ ᱯᱮ᱾ ᱟᱨ ᱥᱩᱭᱴᱤ ᱫᱚ ᱵᱚᱛᱚᱨ ᱛᱮ ᱵᱟᱭ ᱪᱟᱞᱟᱜ ᱠᱟᱱᱟ ᱩᱱᱤ ᱫᱚ᱾ ᱟᱨ ᱱᱚᱛᱮ ᱧᱮᱞ ᱫᱟᱯᱮ ᱛᱤᱱᱟᱹᱜ ᱥᱚᱠᱛᱚ ᱫᱟᱜ ᱧᱩᱨᱮᱜᱼᱟᱭ ᱛᱮᱦᱮᱧ ᱫᱚ ᱥᱮᱛᱟᱜ ᱠᱷᱚᱱᱟᱜ᱾ ᱮᱠᱪᱩᱭᱮᱞᱤ ᱱᱚᱣᱟ ᱫᱚ ᱱᱮᱠᱥᱴ ᱰᱮ ᱠᱷᱚᱱᱟᱜ ᱱᱟᱦᱟᱜ ᱵᱞᱚᱜ ᱵᱷᱤᱰᱤᱭᱳ ᱥᱴᱟᱨᱴ ᱦᱩᱭᱩᱜ ᱠᱟᱱᱟ ᱱᱟᱦᱟᱜ᱾ ᱟᱨ ᱦᱚᱞᱟ ᱵᱟᱹᱞᱤᱧ ᱠᱚᱢᱯᱞᱤᱴ ᱞᱟᱜᱼᱟ, ᱥᱳ ᱛᱮᱦᱮᱧ ᱱᱟᱦᱟᱜ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱥᱮᱛᱟᱜ ᱨᱮ ᱯᱩᱨᱟᱹ ᱫᱟᱜᱮᱜᱼᱟᱭ᱾ ᱟᱨ ᱯᱩᱨᱟᱹ ᱨᱤᱢᱤᱞ ᱟᱠᱟᱜᱼᱟᱭ, ᱧᱮᱞ ᱫᱟᱲᱮᱭᱟᱜ ᱠᱟᱱᱟ ᱯᱮ, ᱦᱮᱸᱫᱮ ᱜᱮ ᱧᱮᱞᱚᱜ ᱠᱟᱱᱟ᱾ ᱯᱩᱨᱟᱹ ᱨᱮᱭᱟᱲ ᱨᱮᱭᱟᱲ ᱵᱩᱡᱷᱟᱹᱜ ᱠᱟᱱᱟ, ᱥᱮᱛᱟᱜ ᱠᱷᱚᱱᱟᱜ ᱯᱩᱨᱟᱹ ᱨᱮᱭᱟᱲ ᱜᱮ ᱵᱩᱡᱷᱟᱹᱜ ᱠᱟᱱᱟ᱾ ᱟᱨ ᱱᱚᱛᱮ ᱧᱮᱞ ᱫᱟᱲᱮᱭᱟᱠᱤᱱ ᱠᱟᱱᱟ ᱯᱮ, ᱱᱩᱠᱤᱱ ᱦᱟᱱᱛᱮ ᱱᱟᱛᱮ ᱠᱤᱱ ᱫᱟᱬᱟ ᱵᱟᱲᱟᱭ ᱠᱟᱱᱟ᱾ ᱟᱨ ᱩᱱᱤ ᱫᱚ ᱛᱟᱞᱮ ᱫᱟᱹᱛᱟᱹᱱᱤᱜ ᱠᱟᱱᱟᱭ ᱥᱮᱛᱟᱜ ᱨᱮ ᱱᱤᱢ ᱫᱟᱹᱛᱟᱹᱱᱤ ᱛᱮ᱾ ᱟᱨ ᱥᱩᱭᱴᱤ ᱦᱚᱸ ᱚᱱᱛᱮ ᱢᱤᱫ ᱞᱮᱛᱟᱲ ᱪᱟᱞᱟᱜ ᱥᱟᱱᱟᱭᱮ ᱠᱟᱱᱟ ᱵᱟᱦᱨᱮ ᱥᱮᱫ ᱜᱮ᱾ ᱧᱮᱞ ᱫᱟᱲᱮᱭᱟᱭ ᱠᱟᱱᱟ ᱯᱮ, ᱩᱱᱤ ᱪᱟᱞᱟᱣ ᱮᱱ ᱠᱷᱟᱱ ᱟᱡ ᱦᱚᱸ ᱪᱟᱞᱟᱜ ᱥᱟᱱᱟᱭᱮ ᱠᱟᱱᱟ᱾ ᱛᱚ ᱱᱚᱰᱮ ᱧᱮᱞ ᱫᱟᱲᱮᱭᱟᱜ ᱠᱟᱱᱟ ᱯᱮ, ᱟᱨ ᱥᱮᱛᱟᱜ ᱨᱮ ᱟᱹᱞᱤᱧ ᱦᱚᱸ ᱱᱚᱛᱮ ᱞᱤᱧ ᱚᱰᱚᱠ ᱟᱠᱟᱜᱼᱟ ᱱᱚᱜᱼᱚᱭ ᱛᱟᱨᱟ ᱟᱲᱟᱜ, ᱦᱚᱞᱟ ᱡᱟᱦᱟᱸ ᱞᱮ ᱠᱤᱨᱤᱧ ᱟᱹᱜᱩ ᱟᱠᱟᱫ ᱥᱩᱠᱩᱞᱵᱟᱨ ᱦᱟᱴ ᱠᱷᱚᱱᱟᱜ ᱱᱟᱦᱟᱜ, ᱱᱚᱣᱟ ᱫᱚ ᱠᱚᱸᱰᱷᱟ ᱟᱲᱟᱜ ᱠᱟᱱᱟ ᱱᱟᱦᱟᱜ ᱱᱚᱣᱟ ᱫᱚ᱾